আমাকে রাঁচি থেকে ফোন করছে যে, "আপনার ছেলে সৌভিক মুর্মু?" আমি বলছি, "হ্যাঁ।" "কেন, উনি তো খেলা দেখতে গেছেন।" বলছে, "হ্যাঁ, খেলা দেখতে গেছেন, খেলা দেখতে ওখানে কী করেছে, পাটা ছুঁয়েছে।" হ্যাঁ, বলছি, "এটা তো বিরাট অপরাধ, এটা তো মেনে নেওয়া যায় না।" কিন্তু ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱦᱟᱸᱜ ᱢᱤᱫᱴᱮᱱ ᱱᱚᱝᱠᱟᱱ ᱜᱷᱚᱴᱚᱱᱤᱧ ᱞᱟᱹᱭ ᱵᱚᱱᱟ, ᱡᱟᱦᱟᱸ ᱫᱚ ᱟᱸᱡᱚᱢ ᱠᱟᱛᱮ ᱟᱯᱮ ᱯᱮ ᱦᱟᱦᱟᱲᱟ ᱩᱛᱟᱹᱨᱚᱜᱼᱟ᱾ ᱱᱚᱣᱟ ᱜᱷᱚᱴᱚᱱ ᱫᱚ ᱜᱷᱚᱴᱟᱣ ᱠᱟᱱᱟ ᱜᱟᱛᱮ ᱠᱚ ᱨᱟᱸᱪᱤ ᱨᱮ᱾ ᱟᱵᱚᱭᱤᱡ ᱢᱤᱫ ᱥᱟᱱᱛᱟᱲ ᱠᱚᱲᱟ, ᱡᱟᱦᱟᱸᱭᱟᱜ ᱚᱲᱟᱜ ᱛᱟᱭ ᱫᱚ, ᱡᱟᱱᱟᱢ ᱚᱲᱟᱜ ᱛᱟᱭ ᱫᱚ ᱟᱨᱟᱢᱵᱟᱜᱽ ᱨᱮ᱾ ᱱᱩᱭ ᱠᱚᱲᱟ ᱡᱟᱦᱟᱸᱭ ᱵᱚᱸᱜᱟ ᱨᱩᱯ ᱛᱮᱭ ᱢᱟᱱᱟᱣᱮ ᱠᱟᱱᱟᱭ, ᱩᱱᱤᱭᱟᱜ ᱡᱟᱸᱜᱟᱭ ᱥᱟᱵ ᱞᱮᱫ ᱛᱟᱭᱟ, ᱚᱱᱟ ᱦᱚᱸ ᱨᱟᱸᱪᱤ ᱨᱮ᱾ ᱟᱨ ᱨᱟᱸᱪᱤ ᱨᱮ ᱩᱱᱤᱭᱟᱜ ᱡᱟᱸᱜᱟᱭ ᱥᱟᱵ ᱠᱮᱫ ᱛᱟᱭ ᱛᱮ ᱯᱩᱞᱤᱥ ᱠᱚ ᱥᱟᱵ ᱠᱮᱫᱮᱭᱟ᱾ ᱛᱚ ᱦᱟᱦᱟᱲᱟ ᱜᱮ ᱟᱸᱡᱚᱢ ᱱᱟ ᱥᱮ? ᱛᱚ ᱵᱤᱥᱚᱭ ᱫᱚ ᱪᱮᱫ ᱠᱟᱱᱟ, ᱯᱩᱨᱟᱹ ᱰᱤᱴᱮᱞᱥ ᱛᱮᱧ ᱞᱟᱹᱭ ᱟᱵᱚᱱ ᱠᱟᱱᱟ᱾ ᱥᱳᱵᱤᱠ ᱢᱩᱨᱢᱩ ᱫᱚ, ᱡᱟᱦᱟᱸ ᱫᱚᱧ ᱞᱟᱹᱭ ᱠᱮᱜᱼᱟ, ᱟᱨᱟᱢᱵᱟᱜᱽ ᱨᱮᱱ ᱠᱟᱱᱟᱭ᱾ ᱟᱨ ᱱᱩᱭ ᱫᱚ ᱤᱱᱟᱹ ᱞᱟᱦᱟᱨᱮ ᱢᱚᱦᱮᱱᱫᱨᱚ ᱥᱤᱝ ᱫᱷᱳᱱᱤ ᱟᱨ ᱵᱤᱨᱟᱴ ᱠᱳᱦᱞᱤ ᱛᱟᱹᱠᱤᱱ, ᱩᱱᱠᱤᱱᱟᱜ ᱠᱷᱮᱞ ᱫᱚ ᱟᱹᱰᱤ ᱡᱳᱨᱮ ᱠᱩᱥᱤᱭᱟᱜᱼᱟ᱾ ᱛᱚ ᱤᱱᱟᱹ ᱞᱟᱦᱟᱨᱮ ᱨᱟᱸᱪᱤ ᱨᱮ ᱧᱟᱯᱟᱢᱚᱜ ᱮ ᱪᱟᱞᱟᱣ ᱞᱮᱱᱟ ᱢᱚᱦᱮᱱᱫᱨᱚ ᱥᱤᱝ ᱥᱟᱞᱟᱜ, ᱛᱚᱵᱮ ᱚᱸᱰᱮ ᱵᱟᱭ ᱧᱟᱯᱟᱢ ᱫᱟᱲᱮ ᱠᱟᱣᱫᱟ᱾ ᱤᱱᱟᱹ ᱛᱟᱭᱚᱢ ᱫᱚ ᱦᱟᱸᱜ ᱵᱤᱨᱟᱴ ᱠᱳᱦᱞᱤ, ᱡᱟᱦᱟᱸ ᱫᱚ ᱟᱵᱚ ᱠᱳᱞᱠᱟᱛᱟ ᱤᱰᱮᱱ ᱜᱟᱨᱰᱮᱱ ᱨᱮ ᱦᱮᱡ ᱞᱮᱱᱟ, ᱚᱸᱰᱮ ᱦᱚᱸ ᱧᱟᱯᱟᱢᱚᱜ ᱮ ᱪᱟᱞᱟᱣ ᱞᱮᱱᱟ, ᱢᱮᱱᱠᱷᱟᱱ ᱚᱸᱰᱮ ᱦᱚᱸ ᱵᱟᱭ ᱧᱟᱯᱟᱢ ᱫᱟᱲᱮᱭᱟᱫᱟ᱾ ᱛᱚ ᱢᱮᱱᱠᱷᱟᱱ ᱤᱱᱟᱹ ᱛᱟᱭᱚᱢ ᱫᱚ ᱦᱟᱸᱜ ᱱᱚᱜᱼᱚᱭ ᱨᱤᱥᱮᱱᱴᱞᱤ 2-3 ᱫᱤᱱ ᱞᱟᱦᱟᱨᱮ, ᱡᱟᱦᱟᱸ ᱫᱚ ᱨᱟᱸᱪᱤ ᱨᱮ ᱢᱤᱫᱴᱮᱱ ᱠᱷᱮᱞ ᱦᱩᱭᱩᱜ ᱠᱟᱱ ᱛᱟᱦᱮᱱᱚᱜᱼᱟ, ᱚᱸᱰᱮ ᱫᱚ ᱵᱤᱨᱟᱴ ᱠᱳᱦᱞᱤ ᱦᱮᱡ ᱟᱠᱟᱱ ᱛᱟᱦᱮᱱᱚᱜᱼᱟ ᱟᱨ ᱠᱷᱮᱞᱮᱫ ᱛᱟᱦᱮᱱᱚᱜᱼᱟ᱾ ᱟᱨ ᱩᱱᱤ ᱥᱚᱸᱜᱮ ᱧᱟᱯᱟᱢᱚᱜ ᱮ ᱪᱟᱞᱟᱣ ᱮᱱᱟ, ᱟᱨ ᱚᱱᱟ ᱪᱟᱞᱟᱜ ᱦᱤᱞᱳᱜ, ᱢᱟᱱᱮ ᱩᱱ ᱦᱤᱞᱳᱜ ᱜᱮ ᱩᱱᱤᱭᱟᱜ ᱡᱟᱸᱜᱟᱭ ᱥᱟᱵ ᱠᱮᱫ ᱛᱟᱭᱟ, ᱡᱟᱦᱟᱸ ᱫᱚ ᱠᱷᱮᱞ ᱦᱩᱭᱩᱜ ᱠᱟᱱ ᱛᱟᱦᱮᱱᱟ, ᱨᱟᱱᱤᱝ ᱪᱟᱞᱟᱜ ᱠᱟᱱ ᱛᱟᱦᱮᱱᱟ᱾ ᱚᱱᱟ ᱚᱠᱛᱚ ᱨᱮᱜᱮ ᱵᱷᱤᱰᱤᱭᱳ ᱠᱚᱯᱮ ᱧᱮᱞᱮᱫ ᱠᱟᱱᱟ, ᱢᱤᱫᱴᱮᱱ ᱟᱹᱰᱤ ᱜᱟᱱ ᱵᱷᱟᱭᱨᱟᱞᱚᱜ ᱠᱟᱱᱟ, ᱡᱟᱦᱟᱸᱭ ᱠᱚᱲᱟ ᱜᱤᱫᱽᱨᱟᱹᱭ ᱫᱟᱹᱲ ᱤᱫᱤᱭᱮᱫ ᱠᱟᱱᱟᱭ, ᱡᱟᱸᱜᱟ ᱠᱚᱭ ᱥᱟᱵ ᱠᱟᱛᱮ, ᱪᱷᱚᱵᱤ ᱠᱚ ᱵᱷᱟᱭᱨᱟᱞᱚᱜ ᱠᱟᱱᱟ ᱮᱱᱛᱮ, ᱥᱮ ᱵᱷᱤᱰᱤᱭᱳ ᱠᱚ ᱵᱷᱟᱭᱨᱟᱞᱚᱜ ᱠᱟᱱᱟ᱾ ᱩᱱᱤ ᱫᱚ ᱟᱵᱚᱭᱤᱡ ᱢᱤᱫ ᱥᱟᱱᱛᱟᱲ ᱠᱚᱲᱟ ᱠᱟᱱᱟᱭ, ᱡᱟᱦᱟᱸᱭᱟᱜ ᱧᱩᱛᱩᱢ ᱥᱳᱵᱤᱠ ᱢᱩᱨᱢᱩ᱾ কিং কোহলি বিরাটের পা ছুঁয়ে রাতারাতি শিরোনামে আরামবাগের মধুরপুরের যুবক সৌভিক মুর্মু। রবিবার রাঁচিতে দক্ষিণ আফ্রিকার সঙ্গে ওয়ানডে ম্যাচে সৌভিক নিরাপত্তার বেড়া টপকে মাঠের মধ্যে ঢুকে পড়ে। তারপর কোহলির পায়ে পড়ে প্রণাম করে। সঙ্গে সঙ্গে নিরাপত্তারক্ষীরা ছুটে গিয়ে তাকে আটক করে। বর্তমানে সে রাঁচি পুলিশের হেফাজতে রয়েছে। উল্লেখ্য, সৌভিকের বাবা সমর মুর্মু গ্রামীণ চিকিৎসক, মা মঙ্গলী সোরেন মুর্মু আইসিডিএস কর্মী, বোন শুভনীতা একাদশ শ্রেণীর ছাত্রী। মা বাবা জানান, সৌভিক ছোট থেকেই ক্রিকেট পাগল ছেলে। সে মহেন্দ্র সিং ধোনি এবং বিরাট কোহলির অন্ধভক্ত। ᱦᱚᱸᱜᱼᱚ ᱱᱚᱣᱟ ᱠᱷᱟᱹᱛᱤᱨ ᱛᱮᱜᱮ ᱦᱟᱸᱜ ᱩᱱᱤ ᱫᱚ ᱯᱩᱞᱤᱥ ᱠᱚ ᱥᱟᱵ ᱟᱠᱟᱫᱮᱭᱟ ᱟᱨ ᱚᱲᱟᱜ ᱨᱮᱠᱚ ᱠᱷᱚᱵᱚᱨ ᱠᱮᱫᱟ ᱡᱮ ᱟᱯᱮ ᱨᱮᱱ ᱠᱚᱲᱟ ᱡᱮ ᱟᱞᱮ ᱞᱮ ᱥᱟᱵ ᱟᱠᱟᱫᱮᱭᱟ, ᱦᱚᱸᱜᱼᱚ ᱱᱚᱝᱠᱟ ᱢᱤᱫᱴᱮᱱ ᱜᱷᱚᱴᱚᱱᱟ ᱜᱷᱚᱴᱟᱣ ᱟᱠᱟᱫᱼᱟ᱾ ᱟᱫᱚ ᱥᱳᱵᱤᱠ ᱢᱩᱨᱢᱩᱣᱟᱜ ᱢᱮᱱ ᱫᱚ ᱱᱚᱣᱟ ᱜᱮ ᱡᱮ ᱡᱟᱦᱟᱸᱭ ᱤᱧ ᱵᱚᱸᱜᱟ ᱨᱩᱯ ᱛᱮᱧ ᱢᱟᱱᱟᱣᱮᱫ ᱠᱤᱱᱟ, ᱩᱱᱠᱤᱱᱟᱜ ᱡᱩᱫᱤ ᱡᱟᱸᱜᱟ ᱥᱟᱵ ᱛᱮ ᱤᱧ ᱯᱩᱞᱤᱥ ᱠᱚ ᱥᱟᱵᱮᱧᱟ, ᱛᱚ ᱚᱠᱟᱨᱮ ᱱᱚᱣᱟ ᱫᱚ ᱱᱮᱭᱟᱭ ᱦᱩᱭᱱᱟ? ᱛᱚ ᱢᱤᱫᱴᱮᱡ ᱡᱟᱦᱟᱱᱟᱜ ᱡᱤᱱᱤᱥ ᱨᱮᱱᱟᱜ ᱜᱮ ᱨᱩᱞ ᱨᱮᱜᱩᱞᱮᱥᱚᱱ ᱛᱟᱦᱮᱱ ᱠᱟᱱᱟ, ᱡᱮ ᱢᱮᱱᱠᱷᱟᱱ ᱠᱷᱮᱞᱟ ᱪᱚᱞᱟᱠᱟᱞᱤᱱ ᱟᱢ ᱫᱚ ᱩᱱᱤᱭᱟᱜ ᱡᱟᱸᱜᱟᱢ ᱥᱟᱵᱮᱫ ᱠᱟᱱᱟ, ᱛᱚ ᱚᱸᱰᱮ ᱩᱱᱤ ᱯᱞᱮᱭᱟᱨᱟᱜ ᱡᱟᱦᱟᱸ ᱦᱟᱫᱥᱟ ᱦᱩᱭ ᱠᱚᱜᱼᱟ, ᱛᱚ ᱚᱱᱟ ᱨᱮᱱᱟᱜ ᱯᱩᱨᱟᱹ ᱫᱟᱭᱤ ᱡᱤᱢᱢᱮᱫᱟᱨ ᱦᱚᱸ ᱩᱱᱤᱜᱮᱭ ᱛᱟᱦᱮᱸ ᱠᱚᱜᱼᱟ᱾ ᱟᱨ ᱛᱮᱦᱮᱧ ᱡᱩᱫᱤ ᱩᱱᱤ ᱡᱩᱫᱤ ᱵᱟᱠᱚ ᱥᱟᱵᱮᱭᱟ ᱥᱮ, ᱛᱟᱦᱚᱞᱮ ᱫᱚ ᱦᱟᱸᱜ ᱤᱱᱟᱹ ᱛᱟᱭᱚᱢ ᱱᱟᱦᱟᱜ ᱡᱟᱦᱟᱸᱭ ᱜᱮ ᱥᱴᱮᱰᱤᱭᱟᱢ ᱨᱮ ᱵᱚᱞᱚ ᱠᱟᱛᱮ ᱩᱱᱤ ᱥᱚᱸᱜᱮ ᱠᱚ ᱧᱟᱯᱟᱢᱚᱜᱼᱟ, ᱥᱮᱞᱯᱷᱤᱜ ᱟᱠᱚ, ᱥᱮ ᱡᱟᱸᱜᱟ ᱠᱚᱠᱚ ᱥᱟᱵ ᱛᱟᱭᱟ, ᱥᱮᱠᱚ ᱦᱟᱹᱲᱩᱵᱚᱜᱼᱟ, ᱦᱚᱸᱜᱼᱚ ᱱᱚᱝᱠᱟ ᱱᱟᱦᱟᱜ ᱱᱟᱡᱟᱨᱟ ᱵᱚᱱ ᱧᱮᱞᱟ᱾ ᱛᱚ ᱢᱮᱱᱠᱷᱟᱱ ᱱᱟᱥᱮᱭᱟᱜ ᱜᱟᱭᱤᱰᱞᱟᱭᱤᱱ ᱢᱟ ᱛᱟᱦᱮᱱ ᱢᱟ ᱡᱟᱹᱨᱩᱲ ᱜᱮ᱾ ᱚᱱᱟ ᱠᱷᱟᱹᱛᱤᱨ ᱛᱮᱜᱮ ᱡᱟᱦᱟᱸ ᱫᱚ ᱩᱱᱤ ᱦᱟᱸᱜ ᱡᱟᱸᱜᱟᱭ ᱥᱟᱵ ᱠᱮᱜᱼᱟ ᱟᱨ ᱵᱚᱸᱜᱟ ᱨᱩᱯ ᱛᱮ ᱵᱩᱜᱤ ᱨᱮᱭ ᱢᱟᱱᱟᱣᱮ ᱠᱟᱱ ᱨᱮᱦᱚᱸ, ᱛᱚᱵᱮ ᱩᱱᱤ ᱯᱩᱞᱤᱥ ᱠᱚ ᱥᱟᱵ ᱠᱮᱫᱮᱭᱟ ᱱᱚᱣᱟ ᱠᱷᱟᱹᱛᱤᱨ ᱜᱮ᱾ ᱵᱟᱝᱠᱷᱟᱱ ᱫᱚ ᱛᱟᱭᱚᱢ ᱫᱟᱨᱟᱢ ᱛᱮ ᱠᱤᱱᱛᱩ ᱡᱩᱫᱤ ᱱᱩᱭ ᱵᱟᱠᱚ ᱥᱟᱵ ᱠᱮᱭᱟ ᱟᱨ ᱱᱚᱣᱟ ᱜᱷᱚᱴᱚᱱ ᱵᱟᱠᱚ ᱵᱷᱟᱭᱨᱟᱞ ᱠᱮᱭᱟ, ᱛᱚ ᱛᱟᱭᱚᱢ ᱫᱟᱨᱟᱢ ᱠᱤᱱᱛᱩ ᱟᱨᱦᱚᱸ ᱛᱤᱱᱟᱹᱜ ᱚᱠᱚᱭ ᱠᱚᱪᱚᱝ ᱦᱟᱸᱜ ᱩᱱᱤᱭᱟᱜ ᱡᱟᱸᱜᱟ ᱠᱚ ᱥᱟᱵᱟ, ᱦᱟᱹᱲᱩᱵᱚᱜᱼᱟ ᱠᱚ, ᱥᱮᱞᱯᱷᱤᱜ ᱟᱠᱚ ᱠᱷᱮᱞᱟ ᱪᱚᱞᱟᱠᱟᱞᱤᱱ ᱜᱮ᱾ ᱛᱚ ᱟᱹᱰᱤᱜᱟᱱ ᱰᱤᱥᱴᱟᱵᱽ ᱦᱩᱭ ᱫᱟᱲᱮᱭᱟᱜᱼᱟ᱾ ᱥᱮ ᱡᱟᱦᱟᱸᱭ ᱩᱱᱤ ᱨᱮᱱ, ᱡᱟᱦᱟᱸᱭ ᱱᱚᱝᱠᱟᱱ ᱠᱚ ᱠᱨᱤᱠᱮᱴᱟᱨ ᱨᱮᱱ ᱯᱷᱮᱱᱥ ᱵᱚᱫᱚᱞ ᱛᱮ ᱯᱟᱥᱮᱡ ᱡᱟᱦᱟᱸᱭ ᱥᱚᱛᱨᱩ, ᱢᱟᱱᱮ, ᱠᱚ ᱡᱩᱫᱤ ᱠᱚ ᱵᱚᱞᱚ ᱞᱮᱱᱠᱷᱟᱱ, ᱛᱟᱦᱚᱞᱮ ᱫᱚ ᱟᱠᱨᱚᱢᱚᱱ ᱦᱩᱭ ᱫᱟᱲᱮᱭᱟᱜᱼᱟ, ᱠᱷᱚᱛᱤ ᱦᱩᱭ ᱫᱟᱲᱮᱭᱟᱜᱼᱟ᱾ ᱱᱚᱣᱟ ᱠᱚ ᱥᱮᱯᱴᱤ ᱧᱮᱞ ᱠᱟᱛᱮ ᱛᱮᱦᱚᱸ ᱩᱱᱤ ᱫᱚᱠᱚ ᱥᱟᱵ ᱟᱠᱟᱫᱮᱭᱟ, ᱯᱩᱞᱤᱥᱟᱜ ᱱᱚᱣᱟ ᱢᱮᱱ᱾ ᱢᱮᱱᱠᱷᱟᱱ ᱛᱮᱦᱮᱧᱟᱜ ᱱᱚᱣᱟ ᱠᱷᱚᱵᱚᱨ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ, ᱡᱳᱨ ᱠᱚᱢᱮᱱᱴ ᱵᱚᱠᱥ ᱨᱮ ᱵᱟᱲᱟᱭ ᱦᱚᱪᱚᱧᱟ᱾ ᱮᱦᱚᱵ ᱨᱮᱫᱚ ᱦᱟᱸᱜ ᱯᱮ ᱟᱪᱚᱢᱠᱟ ᱞᱮᱱ ᱜᱮᱭᱟ, ᱥᱟᱹᱨᱤᱜᱮ ᱱᱚᱝᱠᱟᱱ ᱠᱷᱚᱵᱚᱨ ᱫᱚ ᱦᱟᱸᱜ ᱵᱟᱹᱧ ᱵᱮᱱᱟᱣ ᱵᱟᱲᱟᱭ ᱜᱮᱭᱟ᱾ ᱛᱚ ᱟᱸᱡᱚᱢ ᱠᱟᱛᱮ ᱥᱚᱠ ᱞᱮᱱᱟ ᱯᱮ ᱡᱟᱹᱨᱩᱲ ᱯᱨᱚᱛᱷᱚᱢ ᱨᱮ᱾ ᱛᱚ ᱦᱟᱸᱜ ᱡᱟᱭᱦᱳᱠ, ᱛᱮᱦᱮᱧᱟᱜ ᱵᱷᱤᱰᱤᱭᱳ ᱫᱚ ᱚᱱᱠᱟ ᱜᱮ ᱦᱟᱸᱜ᱾ ᱢᱟ ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫ ᱮᱫ ᱠᱟᱱᱟ᱾ ᱠᱚᱢᱮᱱᱴ ᱵᱚᱠᱥ ᱨᱮ ᱵᱟᱲᱟᱭ ᱦᱚᱪᱚᱧ ᱯᱮ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱜᱼᱟ᱾ ᱢᱮᱱᱠᱷᱟᱱ ᱥᱟᱱᱟᱢ ᱠᱚᱜᱮ ᱡᱚᱦᱟᱨ᱾